ᱡᱟᱹᱥᱛᱤ ᱠᱟᱛᱮ ᱱᱩᱭ ᱟᱹᱰᱤᱜᱟᱱ ᱥᱩᱡᱳᱜᱽ ᱤᱧ ᱮᱢ ᱟᱠᱟᱣᱫᱮᱭᱟ᱾ ᱟᱨ ᱡᱩᱫᱤ ᱚᱱᱟ ᱥᱩᱡᱳᱜᱽ ᱨᱮᱱᱟᱝ ᱯᱷᱟᱭᱫᱟ ᱵᱟᱭ ᱩᱴᱷᱟᱹᱣ ᱫᱟᱲᱮᱭᱟᱜᱼᱟ, ᱮᱱᱠᱷᱟᱱ ᱤᱧ ᱚᱱᱟ ᱥᱩᱡᱳᱜᱽ ᱮᱢ ᱠᱟᱛᱮ ᱟᱹᱰᱤ ᱢᱟᱨᱟᱝ ᱯᱟᱯ ᱠᱮᱜᱼᱟ ᱢᱮᱱᱛᱮᱧ ᱵᱷᱟᱹᱵᱤᱭᱟ᱾ ᱟᱢ ᱫᱚ ᱚᱠᱟ ᱞᱮᱠᱟᱢ ᱵᱷᱟᱹᱵᱤᱭᱟ, ᱚᱱᱟ ᱠᱟᱛᱷᱟ ᱵᱟᱹᱧ ᱢᱮᱱ ᱫᱟᱲᱮᱭᱟᱜᱼᱟ᱾ ᱟᱯᱮ ᱚᱲᱟᱜ ᱦᱚᱲ ᱚᱠᱟ ᱞᱮᱠᱟ ᱠᱚ ᱵᱷᱟᱹᱵᱤᱭᱟ, ᱚᱱᱟ ᱤᱧ ᱵᱟᱹᱧ ᱢᱮᱱ ᱫᱟᱲᱮᱭᱟᱜᱼᱟ᱾ ᱠᱤᱱᱛᱩ ᱚᱱᱟ ᱫᱚ ᱟᱢᱟᱜ ᱫᱟᱭᱤᱛᱛᱚ ᱠᱟᱱᱟ, ᱟᱢᱟᱜ ᱡᱤᱢᱢᱮᱫᱟᱨᱤ ᱠᱟᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱱᱚᱛᱮ ᱫᱚ ᱟᱹᱰᱤ ᱥᱚᱠᱛᱚ ᱡᱟᱹᱯᱩᱫᱮᱜᱼᱟᱭ, ᱥᱚᱠᱛᱚ ᱱᱤᱛᱚᱝ ᱫᱚ ᱯᱷᱟᱫᱟ ᱧᱚᱜ ᱟᱠᱟᱭ᱾ ᱟᱨ ᱦᱚᱞᱟ ᱢᱟᱦᱫᱮᱨ ᱠᱷᱚᱱᱟᱜ ᱜᱮ ᱡᱟᱹᱯᱩᱫᱮᱜᱼᱟᱭ᱾ ᱟᱨ ᱚᱠᱟ ᱥᱮᱱ ᱠᱚ ᱛᱟᱵᱚᱱ ᱡᱟᱹᱯᱩᱫᱮᱜᱼᱟ ᱪᱮ ᱵᱟᱝᱟ, ᱞᱟᱹᱭ ᱯᱮ ᱛᱟᱵᱚᱱ ᱠᱚᱢᱮᱱᱴ ᱠᱟᱛᱮᱱ᱾ ᱟᱨ ᱱᱤᱛᱚᱝ ᱤᱧ ᱢᱤᱱᱟᱹᱧᱟ ᱠᱤᱪᱮᱱ ᱨᱮ, ᱱᱚᱛᱮ ᱨᱮ ᱟᱨ ᱨᱩᱴᱤᱧ ᱵᱮᱱᱟᱣ, ᱤᱥᱤᱱᱮᱜ ᱟᱹᱧ᱾ ᱪᱚᱸᱫᱟ ᱟᱠᱟᱫ ᱜᱤᱭᱟᱹᱧ, ᱟᱹᱣᱨᱤᱧ ᱤᱥᱤᱱ ᱦᱩᱭᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱤᱪᱮᱱ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱱᱤᱛᱚᱜ ᱫᱚ ᱨᱚᱸᱜᱚᱜ ᱠᱟᱱᱟ ᱡᱮᱛᱤᱧ᱾ ᱡᱟᱹᱯᱩᱫ ᱡᱟᱹᱯᱩᱫ ᱱᱟᱦᱟᱜ ᱪᱮᱫ ᱠᱚ ᱪᱤᱠᱟ ᱦᱩᱭᱩᱜ ᱠᱟᱱᱟ᱾ ᱢᱤᱫᱴᱤᱡ ᱜᱮ ᱥᱟᱨᱮᱡ ᱞᱮᱱ ᱛᱟᱦᱮᱸᱫ, ᱤᱥᱤᱱ ᱦᱩᱭᱮᱱᱟ᱾ ᱛᱚ ᱱᱚᱰᱮ ᱤᱥᱤᱱ ᱟᱠᱟᱫ ᱟᱹᱧ᱾ ᱛᱚ ᱱᱚᱣᱟ ᱜᱮ ᱱᱟᱦᱟᱜ ᱡᱚᱢᱟᱵᱚᱱ ᱛᱮᱦᱮᱧᱟᱜ ᱱᱟᱥᱛᱟ ᱫᱚ᱾ ᱟᱨ ᱥᱟᱨ ᱫᱚ ᱱᱚᱛᱮ ᱨᱮ ᱠᱟᱹᱢᱤ ᱨᱮ ᱪᱷᱩᱴᱟᱹᱣ ᱟᱠᱟᱱᱟᱭ᱾ ᱛᱚ ᱪᱮᱫ ᱪᱤᱠᱟᱹᱭᱮᱫᱼᱟᱭ ᱠᱩᱞᱤ ᱧᱚᱜ ᱜᱮᱭᱟ ᱵᱚᱱ᱾ ᱟᱹᱰᱤ ᱜᱟᱱ ᱚᱰᱚᱠ ᱡᱟᱨᱣᱟ ᱠᱮᱫ ᱫᱚᱭ᱾ ᱟᱨ ᱱᱚᱛᱮ ᱨᱮ ᱫᱷᱩᱛᱤ ᱥᱟᱨ ᱢᱮᱱᱟᱭᱟ ᱛᱟᱵᱚᱱ᱾ ᱟᱨ ᱪᱮᱫ ᱮᱢ ᱪᱤᱠᱟᱹᱭᱮᱫᱼᱟ ᱥᱟᱨ? ᱟᱹᱰᱤ ᱜᱟᱱ, ᱟᱹᱰᱤ ᱜᱟᱱ ᱥᱟᱱᱟᱢ ᱠᱚᱜᱮ ᱡᱚᱦᱟᱨ᱾ ᱟᱨ ᱱᱤᱛᱚᱝ ᱫᱚ ᱱᱟᱦᱟᱜ 9ᱴᱟ, 9:30 ᱦᱩᱭᱩᱜ ᱠᱟᱱᱟ ᱥᱚᱢᱚᱭ᱾ ᱟᱨ ᱟᱹᱰᱤ ᱫᱤᱱ ᱯᱚᱨᱮ ᱱᱟᱦᱟᱜ ᱱᱚᱜᱼᱚᱭ ᱱᱟᱣᱟ ᱵᱞᱚᱜ ᱵᱷᱤᱰᱤᱭᱳ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱝ ᱱᱚᱛᱮ ᱨᱮ ᱱᱚᱣᱟ ᱠᱟᱹᱢᱤ ᱦᱩᱭᱩᱜ ᱠᱟᱱᱟ, ᱚᱱᱞᱟᱭᱤᱱ ᱠᱟᱹᱢᱤ, ᱥᱩᱵᱷᱚᱫᱨᱟ ᱡᱳᱡᱚᱱᱟ ᱠᱚ ᱪᱮᱫ ᱪᱮᱫ, ᱱᱚᱣᱟ ᱯᱷᱚᱨᱢ ᱟᱯᱞᱟᱭ ᱠᱚ ᱪᱟᱹᱞᱩ ᱟᱠᱟᱱᱟ, ᱚᱱᱟ ᱠᱚᱧ ᱧᱮᱞ ᱧᱚᱜᱮᱜᱼᱟ, ᱪᱮᱠ ᱧᱚᱜᱮᱜᱼᱟᱹᱧ᱾ ᱥᱩᱵᱷᱚᱫᱨᱟ ᱡᱳᱡᱚᱱᱟ ᱢᱟ ᱩᱱᱠᱩ ᱢᱟ ᱢᱚ ᱥᱮᱵᱟ ᱠᱮᱱᱫᱨᱚ ᱠᱚᱜᱮ ᱠᱚ ᱟᱯᱞᱟᱭ ᱫᱟᱲᱮᱭᱟᱜᱼᱟ᱾ ᱢᱚ ᱥᱮᱵᱟ ᱠᱮᱱᱫᱨᱚ ᱵᱟᱝᱠᱷᱟᱱ ᱠᱚᱢᱚᱱ ᱥᱟᱨᱵᱷᱤᱥ ᱥᱮᱱᱴᱟᱨ, ᱩᱱᱠᱩ ᱠᱚ ᱟᱯᱞᱟᱭ ᱫᱟᱲᱮᱭᱟᱜᱼᱟ, ᱩᱱᱠᱩᱣᱟᱜ ᱟᱭᱰᱤ ᱢᱮᱱᱟᱜᱼᱟ᱾ ᱟᱫᱚᱧ ᱧᱮᱞ ᱵᱤᱰᱟᱹᱣᱮᱫᱼᱟ ᱯᱟᱪᱷᱮᱱ ᱜᱟᱱᱚᱜᱼᱟ ᱪᱮ᱾ ᱚ, ᱡᱚᱛᱚ ᱦᱚᱲ ᱫᱚ ᱱᱚᱝᱠᱟ ᱵᱟᱢ ᱟᱯᱞᱟᱭ ᱡᱚᱛᱚ ᱦᱚᱲ ᱫᱚ ᱚᱱᱟ ᱟᱭᱰᱤ ᱛᱟᱦᱮᱱ ᱠᱷᱟᱱ ᱫᱚᱢ ᱟᱯᱞᱟᱭ ᱫᱟᱲᱮᱭᱟᱜᱼᱟ᱾ ᱟᱪᱪᱷᱟ᱾ ᱛᱚ ᱟᱭᱰᱤ ᱵᱟᱹᱱᱩᱜ ᱤᱫᱤ ᱛᱮ ᱚᱱᱟ ᱫᱚ ᱠᱷᱟᱹᱞᱤ ᱧᱮᱞ ᱜᱤᱧ ᱧᱮᱞ ᱠᱮᱜᱼᱟ᱾ ᱜᱟᱱᱚᱜ ᱠᱟᱱᱟ ᱪᱮ ᱵᱟᱝᱟ᱾ ᱥᱮᱛᱟᱜ ᱥᱮᱛᱟᱜ ᱠᱷᱚᱱᱟᱜ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟ᱾ ᱟᱫᱚ ᱱᱤᱛᱚᱝ ᱫᱚ SSC GD madam ᱟᱜ ᱤᱧ ᱯᱚᱠᱟᱣ ᱧᱚᱜ ᱟᱭ ᱠᱟᱱᱟ᱾ SSC GD ᱠᱟᱹᱡ ᱯᱩᱨᱠᱷᱟᱹ ᱦᱚᱞ ᱨᱮ ᱠᱟᱹᱡ ᱮ ᱫᱩᱲᱩᱵ ᱧᱚᱜᱚᱜᱼᱟ᱾ ᱵᱤᱰᱟᱹᱣ ᱚᱠᱟ ᱧᱚᱜᱟᱹᱧ ᱵᱟ᱾ ᱞᱮᱠᱟ ᱵᱤᱰᱟᱹᱣ ᱧᱚᱜᱟᱭ᱾ ᱡᱟᱦᱟᱸ ᱛᱤᱥ ᱵᱟᱝᱠᱷᱟᱱ ᱜᱤᱫᱽᱨᱟᱹ ᱠᱚ ᱤᱱᱟᱹ ᱫᱚᱭ ᱞᱟᱹᱭ ᱫᱟᱲᱮᱭᱟᱠᱚᱣᱟ, ᱱᱚᱝᱠᱟ ᱦᱩᱭᱩᱜᱼᱟ ᱢᱮᱱᱛᱮ᱾ ᱱᱚᱝᱠᱟ ᱛᱟᱦᱮᱱ ᱦᱩᱭᱩᱜᱼᱟ ᱟᱞᱮ ᱡᱚᱦᱚᱜ ᱫᱚ ᱵᱟᱝ᱾ ᱦᱳᱭ᱾ ᱟᱨ ᱱᱚᱣᱟ ᱠᱚᱫᱚ ᱯᱚᱛᱚᱵ ᱯᱩᱛᱷᱤ ᱠᱚ, ᱱᱚᱣᱟ ᱫᱚ ᱦᱩᱭᱩᱜ ᱠᱟᱱᱟ ᱦᱤᱛᱟᱹᱞ᱾ ᱱᱤᱭᱟᱹ ᱫᱷᱟᱣ ᱤᱧ ᱟᱹᱜᱩ ᱟᱠᱟᱫ ᱱᱚᱣᱟ ᱵᱩᱦᱤ ᱫᱚ ᱤᱭᱟᱹ ᱠᱷᱚᱱ, ᱯᱟᱠᱲᱟ ᱡᱟᱱᱛᱟᱲ ᱠᱷᱚᱱ᱾ ᱱᱚᱣᱟ ᱦᱤᱛᱟᱹᱞ ᱵᱩᱦᱤ ᱜᱮ ᱟᱹᱰᱤ ᱥᱮᱨᱢᱟᱧ ᱯᱟᱱᱛᱮ ᱠᱮᱜᱼᱟ, ᱵᱟᱹᱧ ᱧᱟᱢ ᱫᱟᱲᱮᱭᱟᱜ ᱠᱟᱱ ᱛᱟᱦᱮᱸᱫ᱾ ᱱᱤᱭᱟᱹ ᱫᱷᱟᱣ ᱩᱛᱟᱹᱨᱮᱢ ᱧᱟᱢ ᱟᱠᱟᱫᱼᱟ? ᱱᱤᱭᱟᱹ ᱫᱷᱟᱣ ᱩᱛᱟᱹᱨᱤᱧ ᱧᱟᱢ ᱠᱮᱜᱼᱟ᱾ ᱮᱱᱟᱝ ᱥᱮᱛᱟᱜ ᱪᱮᱫ ᱞᱮᱠᱟ ᱵᱮᱨᱮᱫ ᱮᱱᱟᱹᱧ, ᱚᱱᱠᱟ ᱵᱮᱨᱮᱫ ᱛᱟᱨᱟ ᱵᱮᱨᱮᱫ ᱛᱟᱨᱟᱧ ᱯᱟᱲᱦᱟᱣ ᱧᱚᱜ ᱠᱮᱜᱼᱟ, ᱟᱹᱰᱤ ᱵᱮᱥ ᱵᱩᱡᱷᱟᱹᱣ ᱮᱱᱟ᱾ ᱤᱧ ᱵᱮᱨᱮᱫ ᱠᱟᱛᱮ ᱡᱤᱵᱽᱼᱡᱤᱭᱟᱹᱞᱤ ᱫᱷᱟᱹᱨᱛᱤ ᱯᱩᱨᱤ ᱥᱤᱨᱡᱚᱱ ᱨᱮᱱᱟᱜ ᱠᱟᱛᱷᱟ ᱚᱞ ᱟᱠᱟᱱᱟ᱾ ᱟᱵᱚ ᱥᱚᱢᱟᱡᱽ ᱢᱟᱱᱣᱟ ᱚᱠᱟ ᱞᱮᱠᱟ ᱠᱚ ᱤᱧ ᱵᱮᱨᱮᱫ ᱠᱟᱛᱮ ᱤᱧ ᱧᱮᱞᱮᱫ ᱢᱮ, ᱛᱮᱦᱮᱧ ᱫᱚ ᱪᱮᱫ ᱮ ᱢᱚᱱᱮ ᱠᱮᱜᱼᱟᱭ? ᱛᱚ ᱵᱟᱹᱧ ᱯᱟᱲᱦᱟᱣ ᱯᱩᱨᱟᱹᱣ ᱟᱠᱟᱫ ᱛᱟᱵᱚᱱᱟ᱾ ᱱᱚᱣᱟ ᱫᱚ ᱯᱟᱠᱲᱟ ᱡᱟᱱᱛᱟᱲ ᱨᱮ ᱡᱟ ᱦᱩᱭ ᱱᱚᱣᱟ ᱵᱳᱭᱤᱧ ᱧᱟᱢ ᱠᱮᱜᱼᱟ᱾ ᱦᱟᱹᱨᱱᱟᱹ ᱯᱟᱛᱟ ᱠᱚᱨᱮ ᱱᱚᱣᱟᱧ ᱠᱩᱞᱤ ᱵᱟᱲᱟ ᱠᱮᱫ ᱠᱚᱣᱟ, ᱵᱟᱹᱧ ᱧᱟᱢ ᱞᱮᱜᱼᱟ᱾ ᱛᱚ ᱦᱟᱹᱨᱱᱟᱹ ᱯᱟᱛᱟ ᱨᱮᱫᱚ ᱱᱚᱜᱼᱚᱭ ᱱᱚᱣᱟᱧ ᱟᱹᱜᱩ ᱠᱮᱜᱼᱟ, ᱵᱟᱠᱷᱮᱬ᱾ ᱦᱟᱹᱨᱱᱟᱹ ᱯᱟᱛᱟ ᱠᱷᱚᱱ ᱱᱚᱣᱟ ᱵᱳᱭᱤᱧ ᱠᱤᱨᱤᱧ ᱠᱮᱜᱼᱟ᱾ ᱟᱨ ᱢᱤᱫᱴᱤᱡ ᱦᱩᱭᱩᱜ ᱠᱟᱱᱟ ᱯᱟᱹᱨᱥᱤ ᱯᱚᱦᱟ᱾ ᱱᱚᱣᱟ ᱯᱮᱭᱟ ᱵᱩᱦᱤ ᱦᱟᱛᱟᱣ ᱦᱩᱭ ᱟᱠᱟᱱᱟ ᱱᱤᱭᱟᱹ ᱫᱷᱟᱣ ᱫᱚ᱾ ᱟᱨᱦᱚᱸ ᱵᱩᱦᱤ ᱢᱮᱱᱟᱜ ᱜᱮᱭᱟ, ᱨᱚᱱᱚᱲ ᱠᱚ, ᱮᱞᱠᱷᱟ ᱠᱚ, ᱟᱨ ᱚᱱᱠᱟᱜᱮ ᱫᱚᱦᱚ ᱟᱠᱟᱱᱟ ᱚᱱᱟ ᱠᱚᱫᱚ᱾ ᱟᱨ ᱤᱧ ᱫᱚ ᱛᱤᱥ ᱱᱚᱣᱟ ᱱᱟᱦᱟᱜ ᱱᱟᱣᱟᱧ ᱠᱤᱨᱤᱧ ᱟᱠᱟᱫ ᱛᱮ ᱯᱟᱲᱦᱟᱣ ᱵᱟᱲᱟ ᱧᱚᱜ ᱤᱧ᱾ ᱟᱨ ᱤᱧ ᱫᱚ ᱛᱤᱥᱮᱢ ᱪᱮᱫ ᱠᱟᱹᱧ ᱠᱟᱱᱟ? ᱟᱢ ᱢᱟ ᱱᱤᱛᱚᱝ ᱜᱮ ᱠᱟᱹᱢᱤ ᱠᱚᱢ ᱪᱟᱵᱟᱭᱟ᱾ ᱠᱟᱹᱢᱤ ᱠᱚ ᱪᱟᱵᱟ ᱯᱟᱲᱦᱟᱣ ᱧᱚᱜ ᱯᱟᱲᱟᱜ ᱠᱟᱱᱟ, ᱩᱱᱤᱭᱟᱜ ᱮᱠᱡᱟᱢ ᱛᱟᱭ᱾ ᱦᱚᱞᱟ ᱢᱟᱞᱟᱝ ᱰᱤᱥᱠᱟᱥᱚᱱ ᱠᱮᱜᱼᱟ 9 ᱚᱝᱠᱚ ᱫᱩᱨᱵᱷᱤᱠᱠᱷᱚ᱾ ᱚᱱᱟᱢ ᱩᱭᱦᱟᱹᱨ ᱠᱮᱜᱼᱟ ᱪᱮ ᱦᱤᱲᱤᱧ ᱠᱮᱜᱼᱟᱢ, 9 ᱚᱝᱠᱚ ᱫᱩᱨᱵᱷᱤᱠᱠᱷᱚ? ᱩᱭᱦᱟᱹᱨ ᱟᱠᱟᱫᱟᱹᱧ ᱩᱭᱦᱟᱹᱨ ᱫᱚ, ᱛᱚ ᱡᱚᱛᱚ ᱫᱚ ᱵᱟᱝᱟ᱾ ᱟᱢ ᱡᱟᱦᱟᱸ ᱞᱮᱠᱟᱢ ᱞᱟᱹᱭ ᱟᱠᱟᱫᱤᱧᱟ, ᱛᱚ ᱚᱱᱠᱟ ᱡᱚᱛᱚ ᱵᱟᱹᱧ ᱩᱭᱦᱟᱹᱨ ᱪᱟᱵᱟ ᱟᱠᱟᱫᱼᱟ᱾ ᱱᱚᱜᱼᱚᱭ ᱱᱚᱣᱟ ᱵᱳᱭ ᱠᱟᱱᱟ, ᱩᱰᱤᱭᱟ᱾ ᱩᱰᱤᱭᱟ ᱜᱮ᱾ ᱩᱰᱤᱭᱟ ᱚᱱᱟᱨᱥ ᱠᱚᱣᱟᱜ ᱱᱚᱣᱟ ᱫᱚ DSE ᱠᱟᱱᱟ, Discipline Specific Elective Paper 1᱾ Honours, Odia honours ᱠᱚᱠᱚ ᱯᱟᱲᱦᱟᱣᱟ᱾ ᱟᱨ ᱯᱟᱥ ᱠᱚᱦᱚᱸ ᱠᱚ ᱯᱟᱲᱦᱟᱣᱟ, ᱯᱷᱤᱯᱛᱷ ᱥᱮᱢᱤᱥᱴᱟᱨ ᱨᱮᱱᱟᱜ ᱠᱟᱱᱟ᱾ ᱟᱫᱚ ᱱᱚᱣᱟ ᱜᱮ ᱠᱟᱹᱡ ᱤᱧ ᱨᱤᱰᱤᱝ ᱧᱚᱜᱮ ᱠᱟᱱᱟ᱾ ᱦᱚᱞᱟ ᱞᱤᱧ ᱰᱤᱥᱠᱟᱥᱚᱱ ᱠᱮᱜᱼᱟ 9 ᱚᱝᱠᱚ ᱫᱩᱨᱵᱷᱤᱠᱠᱷᱚ᱾ 9 ᱚᱝᱠᱚ ᱫᱩᱨᱵᱷᱤᱠᱠᱷᱚᱢ ᱩᱭᱦᱟᱹᱨ ᱠᱮᱜᱼᱟ ᱪᱮᱢ ᱦᱤᱲᱤᱧ ᱠᱮᱜᱼᱟ? 1866 ᱢᱚᱥᱤᱦᱟ ᱨᱮ 9 ᱚᱝᱠᱚ ᱫᱩᱨᱵᱷᱤᱠᱠᱷᱚ ᱱᱚᱣᱟ ᱳᱰᱤᱥᱟ ᱨᱮ ᱩᱯᱚᱠᱩᱞᱚᱵᱚᱨᱛᱤ ᱚᱧᱪᱚᱞ, ᱢᱟᱱᱮ ᱫᱚᱨᱭᱟ ᱥᱩᱨ ᱫᱷᱟᱨᱟ ᱫᱷᱟᱨᱮ, ᱫᱚᱨᱭᱟ ᱠᱷᱚᱱ 100 ᱠᱤᱞᱳᱢᱤᱴᱟᱨ ᱥᱟᱺᱜᱤᱧ ᱡᱟᱦᱟᱸ ᱛᱤᱱᱟᱹᱜ ᱜᱮ ᱱᱟᱦᱟᱜ ᱡᱤᱞᱟ ᱠᱚ ᱛᱟᱦᱮᱱᱟ, ᱚᱱᱟ ᱫᱚᱠᱚ ᱢᱮᱛᱟᱜ ᱠᱟᱱᱟ ᱩᱯᱚᱠᱩᱞᱚᱵᱚᱨᱛᱤ ᱚᱧᱪᱚᱞ᱾ ᱛᱚ 1864 ᱢᱚᱥᱤᱦᱟ ᱱᱚᱣᱟ ᱩᱯᱚᱠᱩᱞᱚᱵᱚᱨᱛᱤ ᱚᱧᱪᱚᱞ, ᱩᱱ ᱵᱮᱲᱟ ᱫᱚ ᱯᱮᱭᱟ ᱜᱮ ᱡᱤᱞᱟ ᱛᱟᱦᱮᱸ ᱠᱟᱱᱟ ᱩᱯᱚᱠᱩᱞᱚᱵᱚᱨᱛᱤ ᱚᱧᱪᱚᱞ ᱨᱮ᱾ ᱵᱟᱞᱮᱥᱚᱨ, ᱛᱟᱯᱚᱨᱮ ᱵᱟᱞᱮᱥᱚᱨ ᱠᱷᱚᱱ ᱠᱚᱴᱚᱠ ᱟᱨ ᱯᱩᱨᱤ᱾ ᱯᱮᱭᱟ ᱡᱤᱞᱟ ᱛᱟᱦᱮᱸ ᱠᱟᱱᱟ᱾ ᱛᱚ ᱯᱩᱨᱤ ᱨᱤᱱᱤᱡ ᱨᱟᱡᱟ ᱜᱚᱡᱚᱯᱚᱛᱤ ᱫᱤᱵᱽᱭᱚ ᱥᱤᱝ ᱫᱮᱵᱽ, ᱩᱱᱤᱭᱟᱜ ᱥᱟᱥᱚᱱ ᱠᱟᱞ ᱨᱮᱱᱟᱜ 9 ᱵᱚᱨᱥᱚ ᱨᱮ ᱱᱚᱣᱟ ᱟᱠᱟᱞ ᱦᱩᱭ ᱞᱮᱱᱟ, ᱱᱚ ᱚᱝᱠᱚ ᱫᱩᱨᱵᱷᱤᱠᱠᱷᱚ, ᱚᱱᱟ ᱪᱮᱠᱟ ᱠᱚ ᱧᱩᱛᱩᱢ ᱠᱮᱫᱟ᱾ ᱱᱚᱣᱟ ᱟᱠᱟᱞ ᱫᱚ ᱚᱱᱟ ᱵᱮᱲᱟ ᱨᱮ ᱦᱩᱭ ᱞᱮᱱᱟ᱾ ᱯᱟᱠᱷᱟᱯᱟᱠᱷᱤ 10 ᱞᱚᱠᱷᱚ ᱦᱚᱲ ᱠᱚ ᱜᱚᱡ ᱞᱮᱱᱟ ᱥᱚᱨᱠᱟᱨᱟᱜ ᱨᱮᱠᱚᱨᱰ ᱛᱮ᱾ ᱱᱤᱛᱚᱝ ᱡᱟᱦᱟᱸ ᱱᱤᱭᱩᱡᱽ ᱠᱚᱨᱮᱢ ᱧᱮᱞ ᱵᱟᱲᱟᱭᱟ ᱪᱮ ᱵᱟᱝ, ᱨᱮᱵᱷᱮᱱᱥᱟ ᱠᱚᱞᱮᱡᱽ ᱨᱮ ᱱᱟ ᱵᱚᱫᱚᱲᱤ ᱫᱤᱭᱟᱡᱤᱵᱚ ᱠᱚ ᱢᱮᱱᱮᱜᱼᱟ᱾ ᱠᱮᱱᱫᱨᱚ ᱢᱚᱱᱛᱨᱤ ᱫᱷᱚᱨᱢᱮᱱᱫᱨᱚ ᱯᱨᱚᱫᱷᱟᱱ, ᱱᱚᱣᱟ ᱵᱩᱦᱤ ᱨᱮᱫᱚ ᱵᱟᱭ ᱚᱞ ᱟᱠᱟᱱᱟ ᱱᱟᱜ, ᱱᱟᱥᱮᱱᱟᱜ ᱨᱤᱥᱮᱱᱴᱟᱜ ᱠᱟᱛᱷᱟᱧ ᱞᱟᱹᱭ ᱧᱚᱜ ᱟᱢ ᱠᱟᱱᱟ᱾ ᱦᱚᱞᱟ ᱢᱟᱦᱱᱫᱮᱨᱟᱜ ᱠᱟᱛᱷᱟ, ᱨᱟᱡᱽᱱᱤᱛᱤ ᱨᱮ ᱪᱮᱫ ᱪᱚᱨᱪᱟ ᱟᱠᱟᱱᱟ ᱚᱱᱟ ᱱᱟᱦᱟᱜ ᱤᱧ ᱞᱟᱹᱭ ᱧᱚᱜ ᱟᱢ ᱠᱟᱱᱟ᱾ ᱵᱩᱦᱤ ᱨᱮᱫᱚ ᱵᱟᱭ ᱚᱞ ᱟᱠᱟᱱᱟ᱾ ᱵᱟᱠᱷᱟᱱ ᱵᱩᱦᱤ ᱨᱮᱢ ᱯᱟᱱᱛᱮ ᱵᱷᱟᱜᱟᱣ ᱦᱚᱪᱚᱭᱤᱧᱟ᱾ ᱠᱮᱱᱫᱨᱚ ᱢᱚᱱᱛᱨᱤ ᱫᱷᱚᱨᱢᱮᱱᱫᱨᱚ ᱯᱨᱚᱫᱷᱟᱱᱮ ᱢᱮᱱ ᱠᱮᱜᱼᱟ ᱡᱮ ᱳᱰᱤᱥᱟ ᱨᱮᱱᱟᱝ ᱠᱚᱴᱚᱠ ᱨᱮ ᱢᱮᱱᱟᱜ ᱢᱤᱫᱴᱤᱡ ᱮᱦᱚᱵ ᱵᱤᱥᱥᱚᱵᱤᱫᱽᱫᱟᱞᱚᱭ, ᱨᱮᱵᱷᱮᱱᱥᱟ ᱵᱤᱥᱥᱚᱵᱤᱫᱽᱫᱟᱞᱚᱭ, ᱨᱮᱵᱷᱮᱱᱥᱟ ᱤᱭᱩᱱᱤᱵᱷᱟᱨᱥᱤᱴᱤ, ᱚᱱᱟ ᱧᱩᱛᱩᱢ ᱵᱚ ᱵᱚᱫᱚᱞᱟᱭ ᱢᱮᱱᱮᱜᱼᱟ᱾ ᱠᱮᱱᱫᱨᱚ ᱢᱚᱱᱛᱨᱤ ᱢᱮᱱ ᱠᱮᱜᱼᱟ, ᱫᱷᱚᱨᱢᱮᱱᱫᱨᱚ ᱯᱨᱚᱫᱷᱟᱱ᱾ ᱛᱚ ᱪᱮᱫᱟᱜ ᱧᱩᱛᱩᱢ ᱵᱚᱫᱚᱞ? ᱡᱟᱦᱟᱸ ᱨᱮᱵᱷᱮᱱᱥᱟ ᱧᱩᱛᱩᱢ ᱟᱠᱟᱱ ᱫᱚ, ᱩᱱᱤ ᱚᱱᱟ ᱴᱟᱭᱤᱢ ᱨᱮ, ᱱᱚ ᱚᱝᱠᱚ ᱫᱩᱨᱵᱷᱤᱠᱠᱷᱚ ᱴᱟᱭᱤᱢ ᱨᱮ ᱩᱱᱤ ᱢᱤᱫᱴᱤᱡ ᱠᱚᱢᱤᱥᱚᱱᱟᱨ ᱮ ᱛᱟᱦᱮᱸ ᱠᱟᱱᱟ ᱩᱱ ᱡᱚᱦᱚᱜ᱾ ᱛᱚ ᱦᱚᱲ ᱠᱚᱭ ᱤᱭᱟᱹ ᱠᱮᱫ ᱠᱚᱣᱟ, ᱢᱟᱱᱮ ᱪᱮᱫ, ᱦᱮᱲᱟ ᱠᱮᱫ ᱠᱚᱣᱟᱭ᱾ ᱴᱷᱤᱠ ᱴᱟᱭᱤᱢ ᱨᱮ ᱡᱚᱢ ᱵᱟᱭ ᱟᱹᱜᱩ ᱫᱟᱲᱮᱭᱟᱫᱟ᱾ ᱛᱚ ᱱᱚᱜᱼᱚᱭ ᱱᱚᱝᱠᱟ ᱜᱷᱚᱴᱚᱱᱟ ᱛᱟᱦᱮᱸ ᱠᱟᱱᱟ ᱩᱱᱤᱭᱟᱜ ᱨᱮᱵᱷᱮᱱᱥᱟ ᱨᱮᱱᱟᱜ, ᱨᱮᱵᱷᱮᱱᱥᱟ ᱠᱟᱛᱷᱟ ᱫᱚ ᱱᱚᱰᱮ ᱚᱞ ᱟᱠᱟᱱᱟ᱾ ᱦᱚᱞᱟ ᱦᱚᱸ ᱰᱤᱥᱠᱟᱥᱚᱱ ᱞᱮᱫᱼᱟ ᱞᱟᱝ᱾ ᱩᱱᱤ ᱡᱚᱢ ᱴᱷᱤᱠ ᱥᱚᱢᱚᱭ ᱨᱮ ᱵᱟᱭ ᱟᱹᱜᱩ ᱫᱟᱲᱮᱭᱟᱫᱟ᱾ ᱛᱟᱨᱯᱚᱨᱮ ᱯᱚᱥᱪᱤᱢ ᱵᱚᱝᱜᱚ, ᱵᱚᱝᱜᱚ ᱥᱚᱨᱠᱟᱨ, ᱵᱚᱝᱜᱚ ᱠᱚᱢᱤᱥᱚᱱᱟᱨ, ᱩᱱ ᱡᱚᱦᱚᱜ ᱨᱟᱥᱛᱟ ᱜᱷᱟᱴ ᱴᱷᱤᱠ ᱵᱟᱝ ᱛᱟᱦᱮᱸ ᱛᱮ ᱡᱳᱜᱟᱡᱳᱜᱽ ᱵᱟᱭ ᱦᱩᱭ ᱫᱟᱲᱮᱭᱟᱫᱟ ᱴᱷᱤᱠ ᱥᱚᱢᱚᱭ ᱨᱮ᱾ ᱴᱷᱤᱠ ᱥᱚᱢᱚᱭ ᱨᱮ, ᱮᱱᱠᱷᱟᱱ ᱴᱷᱤᱠ ᱥᱚᱢᱚᱭ ᱨᱮ ᱡᱚᱢ ᱵᱟᱭ ᱦᱮᱡ ᱫᱟᱲᱮᱭᱟᱫᱟ᱾ ᱦᱚᱲ ᱠᱚ ᱡᱚᱡᱚ ᱥᱟᱠᱟᱢ ᱠᱚᱠᱚ ᱡᱚᱢ ᱠᱮᱜᱼᱟ, ᱟᱨ ᱰᱤᱰᱷᱟᱹᱣᱲᱤ ᱥᱟᱠᱟᱢ ᱠᱚᱠᱚ ᱡᱚᱢ ᱠᱮᱜᱼᱟ, ᱨᱮᱦᱮᱫ ᱥᱮᱸᱫᱮᱫ ᱠᱚᱠᱚ ᱡᱚᱢ ᱠᱮᱜᱼᱟ᱾ ᱚᱱᱠᱟ ᱛᱮᱠᱚ ᱜᱚᱡ ᱮᱱᱟ᱾ ᱛᱚ ᱱᱚᱜᱼᱚᱭ ᱱᱚᱝᱠᱟ ᱛᱟᱦᱮᱸ ᱠᱟᱱᱟ᱾ ᱱᱚᱣᱟ ᱟᱨ ᱢᱤᱫ ᱫᱷᱟᱣ ᱯᱟᱲᱦᱟᱣ ᱫᱚᱦᱲᱟᱭ ᱢᱮ, ᱥᱚᱢᱚᱭ ᱠᱚᱢ ᱜᱮᱭᱟ᱾ ᱟᱨ ᱱᱚᱜᱼᱚᱭ ᱱᱚᱝᱠᱟ ᱛᱟᱵᱚᱱ ᱪᱟᱹᱞᱩ ᱟᱠᱟᱱᱟ, ᱚᱠᱛᱚ ᱠᱚ ᱵᱟᱝ ᱦᱩᱭᱩᱜ ᱠᱟᱱ ᱤᱫᱤ ᱠᱟᱛᱮ ᱨᱮᱜᱩᱞᱟᱨ ᱵᱞᱚᱜ ᱵᱷᱤᱰᱤᱭᱳ ᱵᱟᱝ ᱦᱮᱡ ᱫᱟᱲᱮᱭᱟᱜ ᱠᱟᱱᱟ᱾ ᱛᱚ ᱛᱮᱦᱮᱧᱟᱜ ᱫᱚ ᱱᱟᱦᱟᱜ ᱱᱚᱜᱼᱚᱭ ᱱᱚᱝᱠᱟ ᱫᱷᱟᱨᱟ ᱜᱮ᱾ ᱧᱮᱞᱟᱵᱚᱱ ᱜᱟᱯᱟ ᱢᱮᱭᱟᱝ ᱠᱷᱚᱱ ᱨᱮᱜᱩᱞᱟᱨ ᱱᱟᱦᱟᱜ ᱟᱹᱜᱩ ᱦᱩᱭᱩᱜᱼᱟ᱾ ᱪᱮᱥᱴᱟ ᱢᱟᱞᱤᱧ ᱪᱮᱥᱴᱟᱭᱮᱫ ᱜᱮᱭᱟ ᱨᱮᱜᱩᱞᱟᱨ ᱟᱹᱜᱩ ᱞᱟᱹᱜᱤᱫ ᱛᱮ, ᱛᱚ ᱱᱚᱜᱼᱚ ᱱᱚᱝᱠᱟ ᱜᱮ ᱴᱟᱭᱤᱢ ᱵᱟᱝ ᱧᱟᱢᱚᱜ ᱠᱟᱱᱟ᱾ ᱦᱳᱭ, ᱟᱨ ᱱᱩᱭ ᱦᱚᱸ ᱯᱟᱲᱦᱟᱣ ᱵᱟᱲᱟᱜ ᱠᱟᱱᱟ, ᱟᱨ ᱤᱧᱦᱚᱸ ᱤᱧᱟᱹᱜ ᱠᱟᱹᱢᱤ ᱨᱮ ᱵᱤᱡᱤᱧ ᱛᱟᱦᱮᱱ ᱠᱟᱱᱟ, ᱚᱱᱟ ᱦᱤᱥᱟᱹᱵ ᱛᱮ ᱵᱷᱤᱰᱤᱭᱳ ᱠᱚ ᱵᱟᱝ ᱵᱮᱱᱟᱣ ᱞᱟᱹᱜᱤᱫ ᱴᱟᱭᱤᱢ ᱵᱟᱭ ᱧᱟᱢᱚᱜ ᱠᱟᱱᱟ᱾ ᱜᱟᱯᱟ ᱱᱟᱦᱟᱜ ᱱᱚᱣᱟ ᱫᱚ ᱟᱨ ᱫᱚᱦᱲᱟᱧ ᱯᱟᱲᱦᱟᱣ ᱢᱮᱭᱟ᱾ ᱜᱟᱯᱟ ᱵᱞᱚᱜ ᱨᱮ ᱱᱟᱦᱟᱜ ᱰᱤᱴᱮᱞᱥ ᱟᱨ ᱢᱤᱫ ᱫᱷᱟᱣ ᱤᱧ ᱯᱟᱲᱦᱟᱣ ᱢᱮᱭᱟ ᱱᱟᱦᱟᱜ ᱱᱚᱣᱟ ᱱᱚ ᱚᱝᱠᱚ ᱫᱩᱨᱵᱷᱤᱠᱠᱷᱚ᱾ ᱮᱦᱚᱵ ᱥᱮᱫᱟᱜ ᱤᱧ ᱞᱟᱹᱭᱟᱫ ᱢᱮᱭᱟ᱾ ᱟᱨ ᱱᱚᱣᱟ ᱨᱮᱵᱷᱮᱱᱥᱟ ᱡᱟᱦᱟᱸ ᱱᱟᱦᱟᱜ ᱤᱧ ᱢᱮᱱ ᱠᱮᱜᱼᱟ, ᱩᱱᱤ ᱨᱮᱵᱷᱮᱱᱥᱟ, ᱩᱱᱤᱭᱟᱜ ᱦᱚᱸ ᱚᱞ ᱯᱟᱲᱟᱜᱼᱟ ᱯᱚᱨᱤᱠᱠᱷᱟ ᱨᱮ ᱡᱩᱫᱤ ᱱᱚᱣᱟ ᱠᱚᱥᱪᱮᱱ ᱦᱤᱡᱩᱜᱼᱟ᱾ ᱢᱚᱴᱟᱢᱩᱴᱤ 1856, 1856 ᱤᱧ ᱢᱮᱱᱟ, 1865 ᱠᱷᱚᱱ ᱱᱚᱣᱟ ᱟᱠᱟᱞ ᱫᱚ ᱵᱩᱡᱷᱟᱹᱣ ᱮᱦᱚᱵ ᱮᱱᱟ ᱛᱟᱦᱮᱸᱫ᱾ ᱩᱱ ᱡᱚᱦᱚᱜ ᱠᱷᱚᱱ ᱜᱮ ᱥᱮᱯᱴᱮᱢᱵᱚᱨ ᱚᱠᱴᱳᱵᱚᱨ ᱴᱳᱴᱟᱞᱤ ᱵᱟᱭ ᱫᱟᱜ ᱞᱮᱜᱼᱟ᱾ ᱢᱟᱱᱮ ᱦᱩᱲᱩ ᱠᱚ ᱤᱭᱟᱹᱭᱮᱱᱟ, ᱩᱧ ᱮᱱᱟ, ᱵᱟᱭ ᱜᱮᱞᱮ ᱫᱟᱲᱮᱭᱟᱫᱟ᱾ ᱢᱟ ᱮᱱᱠᱷᱟᱱ ᱚᱱᱟ ᱯᱷᱚᱲᱚ ᱨᱮ ᱵᱮᱥ ᱴᱷᱤᱠ ᱵᱟᱭ ᱫᱟᱜ ᱞᱮᱫ ᱯᱷᱚᱲᱚ ᱨᱮ ᱮᱠ ᱛᱨᱩᱛᱤᱭᱟᱝᱥᱚ ᱜᱮ ᱯᱷᱚᱥᱚᱞ ᱫᱚ ᱚᱢᱚᱱ ᱮᱱᱟ ᱪᱟᱹᱥᱤ ᱠᱚᱣᱟᱜ᱾ ᱡᱟᱦᱟᱸ ᱯᱷᱚᱲᱚ ᱨᱮ ᱟᱠᱟᱞ ᱨᱮᱱᱟᱜ ᱟᱜᱚᱢᱚᱱ ᱠᱚ ᱴᱷᱤᱠᱟᱹ ᱠᱮᱜᱼᱟ ᱦᱚᱲ, ᱟᱠᱟᱞᱟᱭ ᱢᱮᱱᱛᱮ᱾ ᱚᱱᱠᱟᱛᱮ ᱟᱠᱟᱞ ᱮᱱᱟ 1866, 65 ᱠᱷᱚᱱ 66, ᱤᱱᱟᱹ ᱵᱷᱤᱛᱨᱤ ᱨᱮ ᱟᱹᱰᱤᱜᱟᱱ ᱦᱚᱲ, 10 ᱞᱚᱠᱷᱚ ᱦᱚᱲ ᱠᱚ ᱜᱚᱡ ᱮᱱᱟ ᱥᱚᱨᱠᱟᱨᱟᱜ ᱨᱮᱠᱚᱨᱰ ᱤᱫᱤ ᱛᱮ᱾ ᱱᱚᱜᱼᱚ ᱱᱚᱝᱠᱟ ᱛᱟᱵᱚᱱ᱾ ᱱᱩᱭ ᱦᱚᱸ ᱠᱟᱹᱡ ᱰᱤᱥᱠᱟᱥᱚᱱ ᱦᱩᱭᱩᱜ ᱠᱟᱱᱟ, ᱱᱩᱭ ᱢᱟ ᱠᱚᱞᱮᱡᱽ ᱢᱟ ᱵᱟᱭ ᱪᱟᱞᱟᱜ ᱠᱟᱱᱟ᱾ ᱟᱨ ᱠᱚᱞᱮᱡᱽ ᱵᱟᱢ ᱥᱮᱱᱚᱜ ᱨᱮᱦᱚᱸ ᱯᱚᱨᱤᱠᱠᱷᱟ ᱢᱟ ᱮᱢ ᱯᱟᱲᱟᱜ ᱜᱮᱭᱟ᱾ ᱚᱱᱟ ᱤᱫᱤ ᱠᱟᱛᱮ ᱱᱟᱥᱮᱱᱟᱜ ᱱᱩᱭ ᱦᱚᱸ ᱠᱟᱹᱡ ᱯᱟᱲᱦᱟᱣ ᱵᱟᱲᱟ ᱧᱚᱜ ᱦᱩᱭᱩᱜ ᱠᱟᱱᱟ᱾ ᱟᱨ ᱱᱚᱜᱼᱚ ᱱᱚᱝᱠᱟ ᱪᱟᱹᱞᱩ ᱟᱠᱟᱱᱟ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱵᱚᱱ ᱢᱩᱪᱟᱹᱫᱮᱜᱼᱟ᱾ ᱠᱟᱹᱡ ᱱᱤᱭᱩᱡᱽ ᱠᱚ ᱧᱮᱞ ᱧᱚᱜ ᱢᱮ, ᱱᱤᱭᱩᱡᱽ ᱨᱮᱦᱚᱸ ᱟᱹᱰᱤᱜᱟᱱ ᱥᱤᱠᱠᱷᱟᱢ ᱧᱟᱢ ᱫᱟᱲᱮᱭᱟᱜᱼᱟ᱾ ᱟᱢ ᱢᱟ ᱫᱟᱠᱟᱢ ᱡᱚᱢᱟ, ᱡᱟᱹᱯᱤᱫ ᱠᱟᱜ ᱠᱟᱱᱟ, ᱟᱨ ᱪᱮᱫ ᱦᱚᱸ ᱵᱟᱝ᱾ ᱱᱤᱭᱩᱡᱽ ᱠᱚ ᱧᱮᱞ ᱢᱮ, ᱯᱮᱯᱟᱨ ᱠᱚ ᱯᱟᱲᱦᱟᱣ ᱢᱮ, ᱤᱭᱩᱴᱩᱵᱽ ᱚᱱᱟ ᱨᱤᱥᱮᱱᱴ ᱱᱤᱭᱩᱡᱽ ᱠᱚ ᱧᱮᱞ ᱢᱮ ᱤᱭᱩᱴᱩᱵᱽ ᱨᱮ᱾ ᱟᱨ ᱪᱮᱫ ᱦᱚᱸ ᱵᱟᱢ ᱪᱮᱠᱟᱭ ᱠᱷᱟᱱ ᱤᱧᱟᱹᱜ ᱨᱟᱹᱜᱤ ᱢᱟᱢ ᱵᱟᱲᱟᱭ ᱜᱮᱭᱟ, ᱢᱟᱲᱟᱝ ᱵᱷᱤᱰᱤᱭᱳ ᱠᱚᱨᱮ ᱦᱚᱸᱧ ᱢᱮᱱ ᱵᱟᱲᱟ ᱟᱠᱟᱫ ᱜᱮᱭᱟ᱾ ᱟᱨ ᱪᱮᱫ ᱤᱧ ᱢᱮᱱᱟ, ᱱᱚᱜᱼᱚᱭ ᱱᱚᱝᱠᱟ ᱟᱹᱛᱩ ᱫᱤᱥᱚᱢ ᱠᱷᱚᱱᱮᱢ ᱦᱮᱡ ᱟᱠᱟᱱᱟ, ᱡᱟᱦᱟᱸ ᱞᱮᱠᱟ ᱦᱚᱲ ᱠᱚ ᱧᱮᱞ ᱞᱮᱫ ᱢᱮᱭᱟ, ᱠᱟᱹᱡ ᱵᱚᱫᱚᱞ ᱧᱚᱜᱚᱜ ᱢᱮ᱾ ᱟᱢ ᱵᱟᱢ ᱪᱮᱥᱴᱟᱭ ᱠᱷᱟᱱ ᱫᱚ ᱪᱮᱫ ᱦᱚᱸ ᱵᱟᱭ ᱦᱩᱭᱩᱜᱼᱟ, ᱚᱱᱟ ᱫᱚ ᱱᱤᱡᱮᱨ ᱪᱮᱛᱟᱱ ᱨᱮ ᱛᱟᱦᱮᱱᱟ᱾ ᱟᱢ ᱢᱤᱫᱴᱤᱡ ᱩᱱᱟᱹᱜ ᱢᱟᱨᱟᱝ ᱯᱞᱟᱴᱯᱷᱚᱨᱢ ᱤᱧ ᱮᱢ ᱟᱠᱟᱫ ᱢᱮᱭᱟ, ᱩᱱᱟᱹᱜ ᱢᱟᱨᱟᱝ ᱥᱩᱡᱳᱜᱽ ᱤᱧ ᱮᱢ ᱟᱠᱟᱫ ᱢᱮᱭᱟ, 24 ᱜᱷᱚᱱᱴᱟ ᱣᱟᱭᱯᱷᱟᱭ ᱵᱨᱚᱰᱵᱮᱱᱰ ᱱᱮᱴᱣᱟᱨᱠ ᱛᱟᱦᱮᱱ ᱠᱟᱱᱟ᱾ ᱟᱢᱟᱜ ᱢᱳᱵᱟᱭᱤᱞ ᱨᱮ ᱡᱩᱫᱤ ᱨᱤᱪᱟᱨᱡᱽ ᱵᱟᱹᱱᱩᱜᱼᱟ, ᱟᱢ ᱣᱟᱭᱯᱷᱟᱭ ᱠᱟᱱᱮᱠᱥᱚᱱ ᱠᱟᱛᱮ ᱟᱢ ᱡᱮᱛᱮ ᱮᱢ ᱪᱮᱠᱟ ᱫᱟᱲᱮᱭᱟᱜᱼᱟ᱾ ᱞᱮᱯᱴᱚᱯ ᱢᱮᱱᱟᱜᱼᱟ, ᱞᱮᱯᱴᱚᱯ ᱠᱚᱢᱯᱤᱭᱩᱴᱟᱨ ᱵᱤᱥᱚᱭ ᱛᱮᱢ ᱪᱮᱫ ᱫᱟᱲᱮᱭᱟᱜᱼᱟ᱾ ᱚᱱᱟ ᱡᱩᱫᱤ ᱟᱢᱟᱜ ᱥᱟᱱᱟ ᱜᱮ ᱵᱟᱹᱱᱩᱜᱼᱟ ᱪᱮᱫᱚᱜ ᱨᱮᱱᱟᱜ, ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱚᱠᱚᱭ ᱦᱚᱸ ᱵᱟᱠᱚ ᱪᱮᱫ ᱦᱚᱪᱚ ᱫᱟᱲᱮᱭᱟᱢᱟ᱾ ᱱᱚᱜᱼᱚ ᱱᱚᱝᱠᱟ ᱠᱟᱛᱷᱟ ᱛᱟᱵᱚᱱ᱾ ᱚᱱᱟ ᱢᱤᱫᱴᱤᱡ ᱥᱩᱡᱳᱜᱽ ᱟᱹᱰᱤ ᱟᱥᱟ ᱠᱟᱛᱮ ᱤᱧ ᱮᱢ ᱟᱠᱟᱫᱮᱭᱟ᱾ ᱚᱱᱟ ᱦᱤᱥᱟᱹᱵᱮ ᱪᱷᱩᱴᱟᱹᱜ ᱠᱷᱟᱱᱮ ᱪᱮᱫ ᱫᱟᱲᱮᱭᱟᱜᱼᱟ, ᱵᱟᱝᱠᱷᱟᱱ ᱢᱟ ᱱᱟᱦᱟᱜ ᱵᱟᱭ ᱪᱮᱫ ᱫᱟᱲᱮᱭᱟᱜᱼᱟ᱾ ᱢᱟᱱᱮ ᱤᱧ ᱢᱤᱫᱴᱤᱡ ᱥᱩᱡᱳᱜᱽ ᱮᱢ ᱞᱟᱹᱜᱤᱫ, ᱥᱩᱡᱳᱜᱽ ᱮᱢ ᱠᱟᱛᱮ ᱢᱤᱫᱴᱤᱡ ᱯᱟᱯᱤᱧ ᱠᱟᱹᱢᱤᱭᱟ ᱢᱮᱱᱛᱮ, ᱯᱟᱯᱤᱧ ᱠᱟᱹᱢᱤ ᱠᱮᱜᱼᱟ ᱢᱮᱱᱛᱮᱧ ᱟᱥᱟᱭᱟ, ᱡᱩᱫᱤ ᱵᱟᱢ ᱪᱮᱫ ᱫᱟᱲᱮᱭᱟᱜᱼᱟ᱾ ᱞᱮᱯᱴᱚᱯ ᱢᱮᱱᱟᱜᱼᱟ, ᱮᱱᱰᱨᱚᱭᱮᱰ ᱥᱮᱴ ᱢᱳᱵᱟᱭᱤᱞ ᱢᱮᱱᱟᱜᱼᱟ, ᱴᱤᱵᱷᱤ ᱢᱮᱱᱟᱜᱼᱟ, ᱚᱱᱟ ᱡᱚᱛᱚ ᱠᱚᱨᱮᱱᱟᱜ ᱪᱮᱫᱚᱜ ᱨᱮᱱᱟᱜ ᱟᱢᱟᱜ ᱢᱤᱫᱴᱤᱡ ᱥᱚᱢᱚᱭ ᱠᱟᱱᱟ᱾ ᱟᱢ ᱡᱩᱫᱤ ᱪᱮᱫᱚᱜ ᱜᱮ ᱵᱟᱭ ᱥᱟᱱᱟᱢᱟ, ᱮᱱᱠᱷᱟᱱ ᱫᱚ ᱵᱟᱢ ᱪᱮᱫ ᱫᱟᱲᱮᱭᱟᱜᱼᱟ᱾ ᱟᱨ ᱚᱱᱟ ᱠᱚᱢᱯᱤᱭᱩᱴᱟᱨ ᱠᱚᱫᱚ ᱤᱧ ᱫᱚ ᱵᱟᱹᱧ ᱯᱟᱲᱦᱟᱣ ᱟᱠᱟᱱᱟ, ᱧᱮᱞ ᱛᱮᱜᱮᱧ ᱪᱮᱫ ᱟᱠᱟᱱᱟ᱾ ᱛᱚ ᱱᱚᱜᱼᱚ ᱱᱚᱝᱠᱟ ᱠᱟᱛᱷᱟ ᱛᱟᱵᱚᱱ᱾ ᱟᱨ ᱵᱟᱢ ᱪᱮᱫᱚᱜ ᱠᱷᱟᱱ ᱫᱚ ᱚᱠᱚᱭ ᱦᱚᱸ ᱵᱟᱠᱚ ᱵᱟᱫᱽᱫᱷᱚ ᱫᱟᱲᱮᱭᱟᱢᱟ᱾ ᱟᱢᱟᱜ ᱢᱚᱱᱮ ᱞᱟᱜᱟᱣ ᱨᱮᱱᱟᱜ ᱠᱟᱛᱷᱟ ᱚᱱᱟᱨᱮ, ᱴᱟᱨᱜᱮᱴ ᱫᱚᱦᱚ ᱨᱮᱱᱟᱜ ᱠᱟᱛᱷᱟ ᱚᱱᱟ ᱫᱚ᱾ ᱟᱢ ᱡᱟᱦᱟᱱᱟᱜ ᱜᱮᱢ ᱪᱮᱠᱟᱭᱟ, ᱟᱢ ᱨᱩᱴᱤᱢ ᱛᱮᱭᱟᱨᱮᱫ ᱠᱷᱟᱱ ᱟᱢᱟᱜ ᱢᱚᱱᱮ ᱫᱚ ᱛᱟᱦᱮᱱ ᱢᱟ, ᱤᱧ ᱛᱤᱱ ᱡᱚᱦᱚᱜ ᱚᱱᱟᱧ ᱪᱮᱫᱚᱜᱼᱟ, ᱚᱱᱟ ᱡᱤᱱᱤᱥ ᱛᱤᱱ ᱡᱚᱦᱚᱜ ᱤᱧ ᱪᱮᱫᱚᱜᱼᱟ᱾ ᱵᱟᱹᱴᱤ ᱡᱩᱫᱤᱢ ᱜᱟᱥᱟᱣᱮᱫᱼᱟ, ᱟᱢᱟᱜ ᱢᱚᱱᱮ ᱛᱟᱦᱮᱱ ᱢᱟ, ᱤᱧ ᱚᱱᱟ ᱡᱤᱱᱤᱥ ᱵᱟᱹᱧ ᱪᱮᱫ ᱟᱠᱟᱫᱼᱟ, ᱦᱚᱲ ᱠᱚ ᱪᱮᱫ ᱟᱠᱟᱫᱼᱟ, ᱪᱮᱫ ᱞᱮᱠᱟᱨᱤᱧ ᱪᱮᱫ ᱫᱟᱲᱮᱭᱟᱜᱼᱟ? ᱟᱯᱮ ᱟᱹᱛᱩ ᱨᱤᱱᱤᱡ ᱥᱟᱨᱱᱟ ᱢᱤᱰᱤᱭᱟ ᱧᱮᱞᱮ ᱢᱮ, ᱩᱱᱤᱭᱟᱜ ᱵᱷᱟᱥᱚᱱ ᱛᱟᱭ ᱚᱠᱟ ᱞᱮᱠᱟ ᱧᱮᱞ ᱢᱮ᱾ ᱩᱱᱠᱩ ᱠᱚ ᱧᱮᱞ ᱠᱟᱛᱮ ᱟᱢ ᱠᱤᱪᱷᱤ ᱤᱭᱟᱹᱜ ᱢᱮ, ᱢᱳᱴᱤᱵᱷᱮᱥᱚᱱᱚᱜ ᱢᱮ᱾ ᱩᱱᱠᱩ ᱠᱚ ᱟᱠᱚ ᱠᱚ ᱪᱮᱫ ᱫᱟᱲᱮᱭᱟᱜ ᱠᱟᱱᱟ, ᱤᱧ ᱪᱮᱫ ᱞᱮᱠᱟ ᱨᱮ ᱵᱟᱹᱧ ᱪᱮᱫ ᱫᱟᱲᱮᱭᱟᱜᱼᱟ? ᱟᱢ ᱡᱩᱫᱤ ᱱᱚᱣᱟ ᱢᱚᱱᱮ ᱨᱮ ᱵᱟᱢ ᱟᱹᱜᱩ ᱫᱟᱲᱮᱭᱟᱜᱼᱟ, ᱮᱱᱠᱷᱟᱱ ᱫᱚ ᱵᱟᱢ ᱪᱮᱫ ᱫᱟᱲᱮᱭᱟᱜᱼᱟ᱾ ᱡᱚᱛᱚ ᱦᱚᱲ ᱞᱟᱹᱜᱤᱫ ᱜᱮ, ᱱᱩᱭ ᱮᱠᱞᱟ ᱞᱟᱹᱜᱤᱫ ᱫᱚ ᱵᱟᱹᱧ ᱢᱮᱱ ᱟᱠᱟᱫᱼᱟ᱾ ᱵᱤᱥᱛᱤ ᱠᱟᱛᱮ ᱱᱩᱭ ᱟᱹᱰᱤᱜᱟᱱ ᱥᱩᱡᱳᱜᱽ ᱤᱧ ᱮᱢ ᱟᱠᱟᱣᱫᱮᱭᱟ᱾ ᱟᱨ ᱡᱩᱫᱤ ᱚᱱᱟ ᱥᱩᱡᱳᱜᱽ ᱨᱮᱱᱟᱝ ᱯᱷᱟᱭᱫᱟ ᱵᱟᱭ ᱩᱴᱷᱟᱹᱣ ᱫᱟᱲᱮᱭᱟᱜᱼᱟ, ᱮᱱᱠᱷᱟᱱ ᱤᱧ ᱚᱱᱟ ᱥᱩᱡᱳᱜᱽ ᱮᱢ ᱠᱟᱛᱮᱫ ᱟᱹᱰᱤ ᱢᱟᱨᱟᱝ ᱤᱧ ᱯᱟᱯ ᱠᱮᱜᱼᱟ ᱢᱮᱱᱛᱮᱧ ᱵᱷᱟᱹᱵᱤᱭᱟ᱾ ᱟᱢ ᱫᱚ ᱚᱠᱟ ᱞᱮᱠᱟᱢ ᱵᱷᱟᱹᱵᱤᱭᱟ, ᱚᱱᱟ ᱠᱟᱛᱷᱟ ᱵᱟᱹᱧ ᱢᱮᱱ ᱫᱟᱲᱮᱭᱟᱜᱼᱟ᱾ ᱟᱯᱮ ᱚᱲᱟᱜ ᱦᱚᱲ ᱚᱠᱟ ᱞᱮᱠᱟ ᱠᱚ ᱵᱷᱟᱹᱵᱤᱭᱟ, ᱚᱱᱟ ᱤᱧ ᱵᱟᱹᱧ ᱢᱮᱱ ᱫᱟᱲᱮᱭᱟᱜᱼᱟ᱾ ᱠᱤᱱᱛᱩ ᱚᱱᱟ ᱫᱚ ᱟᱢᱟᱜ ᱫᱟᱭᱤᱛᱛᱚ ᱠᱟᱱᱟ, ᱟᱢᱟᱜ ᱡᱤᱢᱢᱮᱫᱟᱨᱤ ᱠᱟᱱᱟ᱾ ᱩᱱᱟᱹᱜ ᱜᱟᱱ ᱥᱤᱥᱴᱮᱢ ᱛᱟᱦᱮᱱ ᱛᱩᱞᱩᱡ ᱡᱩᱫᱤ ᱟᱢ ᱵᱟᱢ ᱪᱮᱫ ᱫᱟᱲᱮᱭᱟᱜᱼᱟ, ᱮᱱᱠᱷᱟᱱ ᱚᱠᱚᱭ ᱦᱚᱸ ᱵᱟᱠᱚ ᱪᱮᱫ ᱦᱚᱪᱚ ᱫᱟᱲᱮᱭᱟᱢᱟ᱾ ᱚᱱᱟ ᱢᱟ ᱟᱢ ᱢᱟᱢ ᱴᱷᱤᱠᱟᱹ ᱫᱟᱲᱮᱭᱟᱜ ᱠᱟᱱᱟ᱾ ᱛᱚ ᱵᱤᱥᱛᱤ ᱵᱟᱹᱧ ᱢᱮᱱᱮᱜᱼᱟ᱾ ᱟᱨ ᱤᱱᱟᱹ ᱠᱚ ᱢᱮᱱ ᱠᱟᱛᱮᱫ ᱜᱮ ᱤᱧᱟᱹᱜ ᱵᱷᱟᱥᱚᱱ ᱫᱚ ᱱᱚᱰᱮ ᱜᱤᱧ ᱛᱷᱩᱠᱩᱢ ᱫᱚᱦᱚ ᱠᱮᱜᱼᱟ᱾ ᱱᱚᱣᱟ ᱱᱟᱦᱟᱜ ᱤᱧ ᱟᱯᱞᱟᱭ ᱯᱩᱨᱟᱹᱣᱟ, ᱟᱫᱚ ᱵᱤ ᱥᱤᱯᱴ ᱰᱤᱭᱩᱴᱤ ᱛᱤᱧ ᱢᱮᱱᱟᱜᱼᱟ᱾ ᱟᱨ ᱰᱤᱭᱩᱴᱤ ᱥᱮᱫᱟᱜ ᱠᱟᱹᱢᱤ ᱠᱚᱵᱚᱱ ᱧᱮᱞ ᱧᱚᱜᱟ ᱛᱟᱭᱚᱢ ᱫᱚ᱾ ᱚᱱᱛᱮᱱᱟᱜ ᱠᱟᱹᱢᱤ ᱫᱚ ᱱᱟᱦᱟᱜ ᱵᱷᱤᱰᱤᱭᱳ ᱨᱮᱫᱚ ᱵᱟᱹᱧ ᱧᱮᱞ ᱦᱚᱪᱚ ᱫᱟᱲᱮᱭᱟᱯᱮᱭᱟ᱾ ᱢᱳᱵᱟᱭᱤᱞ ᱯᱷᱳᱱ ᱠᱮᱢᱮᱨᱟ ᱠᱚ ᱢᱟ ᱟᱹᱰᱤ ᱨᱮᱥᱴᱨᱤᱠᱥᱚᱱ ᱜᱮᱭᱟ, ᱚᱱᱟ ᱪᱤᱠᱟᱹ ᱰᱤᱭᱩᱴᱤ ᱨᱮᱱᱟᱝ ᱫᱚ ᱵᱷᱤᱰᱤᱭᱳ ᱵᱟᱹᱧ ᱧᱮᱞ ᱦᱚᱪᱚ ᱫᱟᱲᱮᱭᱟᱯᱮ ᱛᱟᱵᱚᱱᱟ᱾ ᱛᱚ ᱢᱟ, ᱱᱚᱰᱮ ᱜᱮᱞᱟᱝ ᱢᱩᱪᱟᱹᱫᱟ ᱪᱮ ᱛᱮᱦᱮᱧᱟᱜ ᱫᱚ? ᱢᱩᱪᱟᱹᱫ ᱠᱟᱜ ᱢᱮ ᱛᱟᱞᱟᱝ᱾ ᱥᱟᱱᱟᱢ ᱠᱚᱜᱮ ᱡᱚᱦᱟᱨ ᱜᱮ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱡᱚᱦᱟᱨ ᱢᱩᱪᱟᱹᱫ ᱜᱮ᱾ ᱠᱮᱫᱟ᱾